देखिए, हम लोग को नहीं जाने दे रहा है, हम लोग को इतना मार रहा है डंडा से यहाँ पे, इसीलिए हम लोग जाएंगे। बिना गलती का मार दिया डंडा से। ᱟᱞᱮ ᱵᱤᱱᱟᱹ ᱜᱟᱹᱞᱛᱤ ᱛᱮᱠᱚ ᱛᱷᱟᱢ ᱞᱮ ᱛᱟᱦᱮᱱᱟ, ᱤᱱᱟᱹ ᱢᱮᱱᱛᱮ ᱟᱞᱮ ᱥᱮᱱᱚᱜ ᱛᱮ ᱟᱞᱮ ᱱᱟᱢ ᱛᱟᱦᱮᱱᱟ ᱱᱮᱱ ᱠᱳᱢᱯᱟᱱᱤ ᱛᱮ᱾ ᱟᱞᱮ ᱩᱣᱟ ᱜᱮᱞᱮ ᱥᱮᱱᱚᱜᱼᱟ᱾ ᱩᱣᱟ ᱜᱮᱞᱮ ᱥᱮᱱᱚᱜᱼᱟ᱾ हम लोग कहीं नहीं जाएंगे, केवल घर जाएंगे। हम लोग को घर जाना है। ᱛᱟᱢ ᱠᱤᱨᱤ ᱛᱟᱞᱮ ᱱᱤᱱᱤ ᱯᱟᱨᱮ, ᱛᱤ ᱠᱚ ᱨᱟᱹᱯᱩᱫ ᱛᱟᱨᱤ, ᱱᱤᱱᱤ ᱯᱟᱨᱮ᱾ ᱠᱟᱭ ᱥᱮᱱ ᱫᱟᱭᱮ, ᱥᱮᱱ ᱫᱚ ᱥᱮᱱ ᱫᱟᱭᱮ, ᱛᱤ ᱠᱚ ᱨᱟᱹᱯᱩᱫ ᱛᱟᱭ ᱡᱟᱦᱟᱱᱟᱜ ᱠᱟᱭ ᱯᱟᱭᱴᱤ ᱫᱟᱭᱮ, ᱮᱱᱫᱚ ᱟᱞᱮ ᱜᱮ ᱡᱟᱹᱱᱤᱡ ᱠᱟᱠᱚ ᱛᱟᱢ ᱞᱮᱭᱟ, ᱵᱤᱱᱟᱹ ᱜᱟᱹᱞᱛᱤ ᱛᱮᱠᱚ ᱛᱟᱢ ᱞᱮ ᱛᱟᱱ ᱨᱮᱫᱚ᱾ ᱢᱩᱥᱤᱝᱮᱢ ᱪᱩᱴᱤ ᱠᱮᱫ ᱨᱮᱜᱮ ᱱᱤᱢᱤᱝ ᱠᱚ ᱛᱟᱢ ᱛᱟᱱᱟ, ᱤᱱᱟᱹ ᱢᱮᱱᱛᱮ ᱟᱞᱮ ᱠᱟᱞᱮ ᱛᱟᱭᱱᱮ ᱱᱤᱱᱛᱟ ᱥᱮᱱᱚᱜ ᱨᱮᱞᱮ᱾ ᱱᱤ ᱫᱚ ᱛᱟᱞᱮ ᱪᱩᱴᱤ ᱦᱚᱸ ᱠᱟ ᱪᱩᱴᱤ ᱞᱮᱫᱟ, ᱡᱟᱱᱟᱣ ᱠᱟ, ᱯᱩᱨᱟᱹ ᱢᱟᱭᱱᱮ ᱪᱩᱴᱤ ᱛᱟᱰᱟ᱾ ᱮᱱᱰᱮᱨᱤᱭᱚ ᱛᱟᱢ ᱠᱤᱰᱤ ᱠᱚ᱾ ᱚᱱᱟ ᱛᱮᱠᱚ ᱡᱟᱦᱟᱸᱭ ᱠᱚ ᱱᱟᱜ ᱯᱮ ᱧᱮᱞ ᱠᱮᱫ ᱠᱚ ᱛᱟᱵᱚᱱᱟ, ᱛᱚ ᱱᱩᱠᱩ ᱠᱚ ᱴᱷᱮᱱ ᱱᱟᱜ ᱟᱭᱢᱟ ᱡᱟᱹᱥᱛᱤ ᱜᱮ ᱱᱟᱜ ST ᱠᱩᱲᱤ ᱜᱤᱫᱽᱨᱟᱹ ᱜᱮ ᱱᱟᱜ ᱢᱮᱱᱟᱜ ᱠᱚᱣᱟ, ᱟᱵᱚᱨᱮᱱ ᱥᱟᱱᱛᱟᱲ ᱠᱩᱲᱤ ᱜᱤᱫᱽᱨᱟᱹ ᱜᱮ ᱱᱟᱜ ᱟᱭᱢᱟ ᱡᱟᱹᱥᱛᱤ ᱱᱟᱜ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱛᱚ ᱜᱟᱛᱮ ᱠᱚ ᱡᱟᱦᱟᱸᱭ ᱠᱚ ᱡᱩᱫᱤ ᱱᱟᱜ ᱱᱩᱠᱩ ᱠᱚᱣᱟᱜ ᱮᱰᱨᱮᱥ ᱱᱟᱜ ᱵᱟᱯᱮ ᱵᱟᱲᱟᱭ ᱛᱟᱵᱚᱱᱟ, ᱛᱚ ᱩᱱᱠᱩ ᱠᱚᱣᱟᱜ ᱮᱰᱨᱮᱥ ᱱᱟᱜ ᱞᱤᱧ ᱞᱟᱹᱭ ᱟᱯᱮ ᱠᱟᱱᱟ᱾ ᱛᱚ ᱱᱩᱠᱩᱣᱟᱜ ᱚᱲᱟᱜ ᱫᱚ ᱱᱟᱜ ᱚᱠᱟ ᱨᱮ ᱠᱟᱱᱟ? ᱛᱚ ᱩᱱᱠᱩᱣᱟᱜ ᱚᱲᱟᱜ ᱫᱚ ᱱᱟᱜ ᱦᱩᱭᱩᱜ ᱠᱟᱱᱟ ᱵᱟᱜᱟᱵᱤᱞᱟ ᱢᱮᱞᱞᱮᱥᱟᱭ ᱠᱩᱢᱟᱨ ᱰᱚᱝᱜᱤ ᱨᱤᱱ ᱠᱟᱱᱟ ᱠᱚ ᱱᱟᱜ ᱱᱩᱠᱩ ᱠᱚᱫᱚ ᱱᱟᱜ, ᱟᱨ ᱱᱩᱠᱩ ᱫᱚ ᱱᱟᱜ ᱡᱷᱟᱲᱠᱷᱚᱸᱰ ᱨᱤᱱ ᱠᱟᱱᱟ ᱠᱚ ᱱᱟᱜ᱾ ᱛᱚ ᱜᱟᱛᱮ ᱠᱚ, ᱱᱩᱠᱩ ᱡᱟᱛᱮ ᱱᱟᱜ ᱟᱹᱰᱤ ᱩᱥᱟᱹᱨᱟ ᱜᱮ ᱱᱟᱜ ᱚᱲᱟᱜ ᱱᱟᱜ ᱠᱚ ᱥᱮᱴᱮᱨᱚᱜ ᱢᱟ, ᱛᱚ ᱚᱱᱟ ᱠᱷᱟᱹᱛᱤᱨ ᱛᱮᱜᱮ ᱟᱵᱚ ᱡᱟᱹᱥᱛᱤ ᱠᱷᱚᱱ ᱡᱟᱹᱥᱛᱤ ᱵᱷᱤᱰᱤᱭᱳᱥ ᱵᱮᱱᱟᱣ ᱦᱩᱭᱩᱜ ᱛᱟᱵᱚᱱᱟ, ᱡᱟᱛᱮ ᱱᱩᱠᱩ ᱠᱚ ᱦᱮᱡ ᱠᱟᱛᱮ, ᱟᱠᱚᱣᱟᱜ ᱚᱲᱟᱜ ᱨᱮ ᱦᱮᱡ ᱠᱟᱛᱮ ᱵᱷᱤᱰᱤᱭᱳᱥ ᱠᱚ ᱵᱮᱱᱟᱣ ᱢᱟ, ᱡᱮ ᱡᱟᱛᱮ ᱟᱞᱮ ᱚᱲᱟᱜ ᱱᱟᱜ ᱞᱮ ᱥᱮᱴᱮᱨ ᱠᱟᱱᱟ, ᱛᱚᱵᱮ ᱟᱹᱱᱤᱡ ᱟᱞᱮ ᱞᱮ ᱯᱟᱹᱛᱭᱟᱹᱜᱼᱟ ᱡᱮ ᱵᱟᱝᱟ ᱱᱩᱠᱩ ᱚᱲᱟᱜ ᱱᱟᱜ ᱠᱚ ᱥᱮᱴᱮᱨ ᱠᱟᱱᱟ᱾ ᱚᱱᱟ ᱠᱷᱟᱹᱛᱤᱨ ᱛᱮᱞᱤᱧ ᱢᱮᱛᱟ ᱯᱮ ᱡᱮ ᱡᱟᱹᱥᱛᱤ ᱠᱷᱚᱱ ᱡᱟᱹᱥᱛᱤ ᱱᱚᱣᱟ ᱡᱟᱛᱮ ᱵᱷᱤᱰᱤᱭᱳᱥ ᱵᱮᱱᱟᱣ ᱛᱟᱵᱚᱱ ᱯᱮ, ᱡᱟᱛᱮ ᱱᱩᱠᱩ ᱡᱟᱛᱮ ᱚᱲᱟᱜ ᱱᱟᱜ ᱠᱚ ᱥᱮᱴᱮᱨᱚᱜ ᱢᱟ ᱟᱨ ᱚᱲᱟᱜ ᱥᱮᱴᱮᱨ ᱠᱟᱛᱮ ᱡᱟᱛᱮ ᱟᱞᱮ ᱟᱠᱚ ᱵᱷᱤᱰᱤᱭᱳᱥ ᱵᱮᱱᱟᱣ ᱠᱟᱛᱮ ᱟᱞᱮ ᱴᱷᱮᱱ ᱯᱨᱩᱯᱷ ᱚᱱᱩᱡᱟᱭᱤ ᱱᱟᱜ ᱠᱚ ᱯᱟᱴᱷᱟᱣ ᱢᱟ, ᱡᱮᱢᱚᱱ ᱠᱤ ᱢᱤᱫᱴᱟᱝ ᱯᱨᱩᱯᱷ ᱱᱟᱜ ᱟᱞᱮ ᱞᱮ ᱧᱟᱢ ᱟᱠᱟᱫᱟ ᱡᱮ ᱱᱩᱠᱩ ᱚᱸᱰᱮ ᱜᱮ ᱱᱟᱜ ᱠᱚ ᱟᱴᱠᱟᱣ ᱟᱠᱟᱱᱟ, ᱦᱮᱸ ᱥᱮ᱾ ᱛᱚ ᱜᱟᱛᱮ ᱠᱚ, ᱱᱩᱠᱩ ᱫᱚ ᱱᱟᱜ ᱛᱟᱢᱤᱞᱱᱟᱰᱩ ᱨᱮ ᱱᱟᱜ ᱠᱚ ᱟᱴᱠᱟᱣ ᱟᱠᱟᱫ ᱠᱚᱣᱟ᱾ ᱛᱚᱵᱮ ᱡᱟᱛᱮ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳᱥ ᱵᱷᱟᱭᱨᱟᱞᱚᱜ ᱢᱟ ᱟᱨ ᱡᱟᱦᱟᱸᱭ ᱱᱟᱜ ᱱᱚᱣᱟ ᱠᱚ ᱤᱫᱤ ᱠᱟᱛᱮ ᱥᱨᱤᱥᱴᱤ ᱠᱟᱫᱟ ᱠᱤᱱ, ᱩᱱᱠᱤᱱ ᱴᱷᱮᱱ ᱱᱟᱜ ᱱᱚᱣᱟ ᱵᱷᱤᱰᱤᱭᱳᱥ ᱱᱟᱜ ᱥᱮᱴᱮᱨᱚᱜ ᱢᱟ, ᱡᱟᱦᱟᱸ ᱠᱟᱛᱮ ᱟᱫᱚ ᱩᱱᱠᱩ ᱡᱟᱦᱟᱸᱭ ᱠᱚ ᱱᱟᱜ ᱠᱚ ᱪᱟᱞᱟᱣ ᱟᱠᱟᱱᱟ, ᱛᱚ ᱩᱱᱠᱩ ᱡᱟᱛᱮ ᱥᱟᱱᱟᱢ ᱠᱚᱜᱮ ᱱᱟᱜ ᱠᱚ ᱟᱲᱟᱜ ᱜᱤᱰᱤ ᱠᱟᱠᱚ ᱢᱟ᱾ ᱦᱳᱭ ᱜᱟᱛᱮ ᱠᱚ, ᱡᱟᱦᱟᱸ ᱵᱟᱨᱮ ᱛᱮ ᱱᱟᱜ ᱞᱤᱧ ᱞᱟᱹᱭ ᱟᱯᱮ ᱞᱟᱹᱜᱤᱫ, ᱛᱚ ᱚᱱᱟ ᱫᱚ ᱦᱩᱭᱩᱜ ᱠᱟᱱᱟ ᱟᱵᱚ ᱠᱚ ST ᱥᱮ ᱵᱟᱝ ᱟᱵᱚ ᱠᱚ ᱥᱟᱱᱛᱟᱲ ᱠᱩᱲᱤ ᱜᱤᱫᱽᱨᱟᱹ ᱠᱚ ᱱᱟᱜ, ᱛᱚ ᱩᱱᱠᱩ ᱱᱟᱜ ᱛᱟᱢᱤᱞᱱᱟᱰᱩ ᱠᱟᱹᱢᱤ ᱱᱟᱜ ᱠᱚ ᱪᱟᱞᱟᱣ ᱞᱮᱱᱟ, ᱦᱮᱸ ᱥᱮ, ᱟᱨ ᱛᱟᱢᱤᱞᱱᱟᱰᱩ ᱠᱟᱹᱢᱤ ᱨᱮ ᱱᱟᱜ ᱠᱚ ᱟᱴᱠᱟᱣ ᱟᱠᱟᱫ ᱠᱚ ᱛᱟᱵᱚᱱᱟ, ᱟᱨ ᱚᱲᱟᱜ ᱦᱚᱸ ᱱᱟᱜ ᱵᱟᱠᱚ ᱪᱟᱞᱟᱣ ᱦᱚᱪᱚ ᱟᱠᱚ ᱠᱟᱱᱟ᱾ ᱛᱚ ᱯᱚᱭᱥᱟ ᱫᱚ ᱱᱟᱜ ᱛᱤᱱᱟᱹᱝ ᱴᱟ ᱱᱟᱜ ᱠᱚ ᱮᱢᱟ ᱠᱚ ᱠᱟᱱᱟ, ᱛᱚ ᱚᱱᱟ ᱫᱚ ᱵᱟᱝᱞᱤᱧ ᱢᱮᱱ ᱫᱟᱲᱮᱭᱟᱜ ᱠᱟᱱᱟ᱾ ᱛᱚᱵᱮ ᱠᱤᱱᱛᱩ ᱚᱸᱰᱮ ᱠᱟᱹᱢᱤ ᱱᱟᱜ ᱠᱚ, ᱢᱚᱛᱞᱚᱵ ᱠᱟᱹᱢᱤ ᱨᱮᱜᱮ ᱱᱟᱜ ᱠᱚ ᱟᱴᱠᱟᱣ ᱟᱠᱟᱫ ᱠᱚᱣᱟ ᱟᱨ ᱚᱲᱟᱜ ᱱᱟᱜ ᱵᱟᱠᱚ ᱦᱮᱡ ᱦᱚᱪᱚ ᱟᱠᱚ ᱠᱟᱱᱟ᱾ ᱟᱨ ᱚᱱᱟ ᱥᱟᱶᱛᱮ ᱟᱹᱰᱤ ᱜᱟᱱ ᱦᱟᱨᱠᱮᱛ ᱥᱟᱥᱮᱛᱮᱫ ᱠᱚᱣᱟ ᱠᱚ ᱱᱟᱜ, ᱦᱮᱸ ᱥᱮ᱾